ᱛᱮᱦᱮᱧ ᱫᱤᱫᱤ ᱛᱟᱹᱞᱤᱧ ᱞᱤᱧ ᱦᱮᱡ ᱮᱱᱟ ᱥᱢᱟᱨᱴ ᱵᱟᱡᱟᱨ᱾ ᱤᱧ ᱫᱚ ᱵᱟᱲᱟᱭ ᱦᱚᱸ ᱵᱟᱹᱧ ᱵᱟᱲᱟᱭ ᱛᱟᱦᱮᱸᱫ ᱡᱮ ᱱᱚᱸᱰᱮ ᱦᱚᱸ ᱥᱢᱟᱨᱴ ᱵᱟᱡᱟᱨ ᱢᱮᱱᱟᱜᱼᱟ ᱢᱮᱱᱛᱮ᱾ ᱛᱚ ᱚᱱᱟᱜᱮ ᱫᱤᱫᱤ ᱯᱷᱳᱱ ᱠᱟᱛᱮ ᱢᱤᱛᱟᱹᱧ ᱠᱟᱱᱟ ᱡᱮ ᱪᱚᱞᱚ ᱥᱢᱟᱨᱴ ᱵᱟᱡᱟᱨ ᱞᱟᱝ ᱪᱟᱞᱟᱜᱼᱟ᱾ ᱟᱸᱡᱚᱢ ᱠᱟᱛᱮ ᱟᱭ ᱮᱢ ᱛᱚ ᱚᱵᱟᱠ, ᱵᱟᱝ ᱪᱤᱱᱛᱟᱹ ᱵᱟᱲᱟ ᱠᱟᱛᱮ ᱜᱮ ᱮᱠᱫᱚᱢ ᱥᱟᱹᱛ ᱠᱟᱛᱮ ᱤᱧ ᱦᱚᱸᱧ ᱚᱰᱚᱠ ᱮᱱᱟᱹᱧ᱾ ᱟᱨ ᱦᱚᱸᱜᱼᱚᱭ ᱦᱮᱡ ᱮᱱᱟᱞᱤᱧ ᱥᱢᱟᱨᱴ ᱵᱟᱡᱟᱨ᱾ ᱵᱚᱞᱚ ᱠᱟᱛᱮ ᱤᱧ ᱧᱮᱞᱟ ᱡᱚᱛᱚ ᱞᱮᱠᱟᱱ ᱜᱨᱚᱥᱟᱨᱤ ᱟᱭᱴᱮᱢ ᱢᱟ ᱢᱮᱱᱟᱜ ᱜᱮ, ᱚᱱᱟ ᱥᱟᱶᱛᱮ ᱥᱟᱵᱚᱱ ᱥᱩᱱᱩᱢ ᱠᱷᱚᱱ ᱮᱛᱚᱦᱚᱵ ᱠᱟᱛᱮ ᱟᱭᱢᱟ ᱞᱮᱠᱟᱱ ᱵᱨᱮᱱᱰ ᱨᱮᱱᱟᱜ ᱢᱮᱠᱟᱯ, ᱯᱷᱮᱥ ᱣᱟᱥ, ᱡᱚᱛᱚ ᱠᱤᱪᱷᱩ ᱜᱮ ᱢᱮᱱᱟᱜᱼᱟ᱾ ᱟᱨ ᱫᱟᱢ ᱦᱚᱸ ᱠᱟᱹᱴᱤᱡ ᱫᱚ ᱠᱚᱢ ᱜᱮᱭᱟ᱾ ᱵᱷᱟᱭ, 40 ᱴᱟᱠᱟ ᱛᱮ ᱵᱟᱨᱭᱟ ᱢᱟᱨᱟᱝ ᱢᱟᱨᱟᱝ ᱯᱟᱥᱛᱟ ᱯᱮᱠᱮᱴ ᱚᱠᱚᱭᱮ ᱮᱢᱟᱢᱟᱭ? ᱛᱚ ᱡᱟᱠ ᱜᱮ, ᱱᱚᱰᱮ ᱫᱤᱫᱤ ᱦᱟᱛᱟᱣ ᱫᱟᱭ, ᱤᱧᱟᱹᱜ ᱫᱚ ᱡᱚᱛᱚ ᱠᱤᱪᱷᱩ ᱜᱮ ᱦᱟᱛᱟᱣ ᱦᱩᱭ ᱟᱠᱟᱱ ᱛᱤᱧᱟ᱾ ᱟᱨ ᱚᱱᱟ ᱠᱷᱟᱹᱛᱤᱨ ᱛᱮ ᱱᱤᱛᱚᱜ ᱫᱚ ᱟᱹᱰᱤ ᱞᱚᱥ ᱜᱤᱧ ᱟᱹᱭᱠᱟᱹᱣ ᱫᱤᱧ, ᱠᱟᱨᱚᱱ ᱰᱷᱮᱨ ᱫᱟᱢ ᱛᱮ ᱡᱤᱱᱤᱥ ᱠᱚᱧ ᱦᱟᱛᱟᱣ ᱟᱠᱟᱫᱟ᱾ ᱟᱫᱚ ᱱᱤᱛᱚᱜ ᱫᱚ ᱫᱤᱫᱤ ᱜᱮ ᱡᱤᱱᱤᱥ ᱠᱚᱧ ᱥᱟᱵ ᱜᱚᱲᱚᱣᱟᱭ ᱠᱟᱹᱱᱟᱹᱧ ᱟᱨ ᱤᱧ ᱦᱚᱸ ᱡᱤᱱᱤᱥ ᱠᱚᱨᱮᱱᱟᱜ ᱫᱟᱢ ᱠᱚᱧ ᱧᱮᱞ ᱫᱚᱦᱚ ᱠᱟᱜ ᱠᱟᱹᱱᱟᱹᱧ᱾ ᱱᱤᱛᱚᱜ ᱫᱚ ᱞᱟᱹᱠᱛᱤ ᱵᱟᱹᱱᱩᱜ ᱛᱤᱧᱟ, ᱠᱤᱱᱛᱩ ᱯᱚᱨᱚᱵᱚᱨᱛᱤ ᱠᱟᱞ ᱨᱮ ᱡᱚᱠᱷᱚᱱ ᱦᱟᱸᱜ ᱡᱟᱦᱟᱱᱟᱜ ᱞᱟᱹᱠᱛᱤ ᱯᱟᱲᱟᱣ ᱟᱹᱧᱟ, ᱩᱱ ᱫᱚ ᱱᱚᱸᱰᱮ ᱠᱷᱚᱱᱟᱜ ᱜᱮ ᱦᱟᱸᱜ ᱡᱤᱱᱤᱥ ᱠᱚ ᱦᱟᱛᱟᱣ ᱤᱫᱤᱧ ᱢᱚᱱᱮᱭᱮᱫᱟ᱾ ᱛᱚ ᱟᱫᱚ ᱚᱱᱟ ᱦᱚᱛᱮᱡ ᱛᱮ ᱫᱟᱢ ᱠᱚ ᱠᱟᱹᱴᱤᱡ ᱤᱧ ᱧᱮᱞ ᱵᱟᱲᱟ ᱠᱟᱜ ᱠᱟᱹᱱᱟᱹᱧ, ᱚᱠᱟ ᱠᱚ ᱛᱤᱱᱟᱹᱜ ᱫᱟᱢ, ᱮᱸᱰᱮᱠᱷᱟᱱ ᱫᱚ ᱚᱱᱠᱟ ᱢᱚᱛᱚ ᱴᱟᱠᱟ ᱥᱟᱵ ᱠᱟᱛᱮᱧ ᱦᱤᱡᱩᱜ ᱟᱹᱧ᱾ ᱟᱨ ᱥᱟᱹᱨᱤ ᱠᱟᱛᱷᱟ ᱜᱤᱧ ᱞᱟᱹᱭᱫᱟ, ᱱᱚᱸᱰᱮᱱᱟᱜ ᱡᱤᱱᱤᱥ ᱨᱮᱱᱟᱜ ᱫᱟᱢ ᱠᱚᱫᱚ ᱠᱟᱹᱴᱤᱡ ᱠᱚᱢ ᱜᱮᱭᱟ᱾ ᱵᱟᱦᱨᱮ ᱨᱮ ᱡᱟᱦᱟᱸ ᱠᱚ ᱡᱤᱱᱤᱥ ᱨᱮᱱᱟᱜ ᱫᱟᱢ 55 ᱴᱟᱠᱟ, ᱚᱱᱟ ᱱᱚᱸᱰᱮ ᱦᱚᱭᱛᱳ 51, 52 ᱴᱟᱠᱟ ᱛᱮᱜᱮ ᱧᱟᱢᱚᱜ ᱠᱟᱱᱟ᱾ ᱟᱨᱟᱢ ᱥᱮ 2 ᱴᱟᱠᱟ, 3 ᱴᱟᱠᱟ ᱫᱚ ᱥᱮᱯᱚᱜ ᱠᱟᱱᱟ᱾ ᱟᱫᱚ ᱨᱮᱸᱜᱮᱡ ᱦᱚᱲ ᱛᱚ, ᱚᱱᱟ ᱠᱚ ᱥᱮᱯ ᱦᱚᱸ ᱵᱚᱦᱩ᱾ ᱛᱚ ᱡᱤᱱᱤᱥ ᱠᱚ ᱦᱟᱛᱟᱣ ᱥᱟᱹᱛ ᱠᱟᱛᱮ ᱫᱤᱫᱤ ᱛᱟᱹᱞᱤᱧ ᱛᱚᱞᱤᱧ ᱨᱩᱣᱟᱹᱲ ᱠᱟᱱᱟᱞᱤᱧ᱾ ᱨᱩᱣᱟᱹᱲ ᱦᱚᱨ ᱨᱮ ᱢᱤᱫᱴᱟᱝ ᱯᱷᱩᱪᱠᱟ ᱫᱚᱠᱟᱱ ᱨᱮᱞᱤᱧ ᱛᱤᱸᱜᱩᱭᱮᱱᱟ ᱟᱨ ᱱᱚᱸᱰᱮᱱᱟᱜ ᱫᱚᱭ ᱯᱷᱩᱪᱠᱟ ᱮᱛᱚ ᱥᱤᱵᱤᱞ, ᱵᱟᱯ ᱨᱮ ᱵᱟᱯ᱾ ᱧᱮᱞ ᱫᱟᱲᱮᱭᱟᱹᱧ ᱠᱟᱱ ᱜᱮᱭᱟ ᱯᱮ ᱪᱮᱠᱟ ᱜᱳᱜᱨᱟᱥ ᱤᱧ ᱡᱚᱢ ᱮᱫᱟᱹᱧ᱾ ᱛᱚ ᱪᱮᱫ ᱤᱧ ᱞᱟᱹᱭᱟ, ᱥᱤᱵᱤᱞ ᱡᱟᱞᱟ ᱫᱚᱢᱮᱧ ᱡᱚᱢ ᱠᱟᱜ ᱠᱟᱱᱟ᱾ ᱛᱚ ᱪᱚᱞᱚ ᱛᱟᱦᱞᱮ ᱛᱮᱦᱮᱧᱟᱜ ᱢᱤᱱᱤ ᱵᱷᱞᱚᱜ ᱫᱚ ᱱᱚᱸᱰᱮ ᱜᱤᱧ ᱢᱩᱪᱟᱹᱫ ᱮᱫᱟ᱾ ᱵᱟᱭ ᱵᱟᱭ᱾